ᱡᱚᱦᱟᱨ ᱜᱮ ᱥᱟᱱᱟᱢ ᱠᱚ᱾ ᱡᱚᱦᱟᱨ ᱜᱮ ᱥᱟᱱᱟᱢ ᱠᱚ᱾ ᱟᱯᱚᱱ ᱨᱚ ᱵᱷᱟᱛᱟ᱾ ᱡᱚᱦᱟᱨ ᱜᱮ ᱥᱟᱱᱟᱢ ᱠᱚ᱾ ᱳᱠᱮ᱾ ᱥᱳ, ᱱᱤᱛᱚᱝ ᱟᱨ ᱢᱤᱫᱴᱟᱝ ᱴᱨᱟᱭᱤᱵᱽ ᱴᱷᱮᱱᱤᱧ ᱦᱮᱡ ᱟᱠᱟᱱᱟ᱾ ᱱᱩᱠᱩ ᱴᱨᱟᱭᱤᱵᱽ ᱵᱤᱥᱚᱭ ᱛᱮ ᱪᱮᱫ ᱦᱚᱸ ᱵᱟᱹᱧ ᱵᱟᱲᱟᱭᱟ᱾ ᱱᱩᱠᱩ ᱫᱚᱠᱚ ᱢᱮᱛᱟ ᱠᱚᱣᱟ, ᱛᱟᱱᱡᱟᱱᱤᱭᱟ ᱨᱮᱜᱮ ᱠᱚ ᱛᱟᱦᱮᱱᱟ, ᱰᱟᱴᱳᱠᱟ ᱴᱨᱟᱭᱤᱵᱽ᱾ ᱰᱟᱴᱳᱠᱟ ᱴᱨᱟᱭᱤᱵᱽ᱾ ᱟᱨ ᱱᱩᱠᱩᱣᱟᱜ ᱪᱮᱫ ᱯᱟᱨᱥᱚᱱᱟᱞᱤᱴᱤ, ᱪᱮᱫ ᱠᱚ ᱪᱤᱠᱟᱹᱭᱟ, ᱱᱚᱣᱟ ᱪᱮᱛᱟᱱ ᱨᱮ ᱦᱟᱸᱜ ᱱᱤᱛᱚᱝ ᱤᱧ ᱞᱟᱹᱭ ᱟᱯᱮᱭᱟ᱾ ᱟᱨ ᱱᱚᱣᱟ ᱫᱚ ᱟᱹᱛᱩ ᱠᱟᱱᱟ᱾ So for hello, you can say Seyu. ᱥᱮᱭᱩ᱾ Seyu. ᱥᱮᱭᱩ᱾ ᱥᱮᱭᱩ ᱢᱮᱱ ᱞᱮᱠᱷᱟᱱ ᱦᱮᱞᱳ᱾ Yes. ᱟᱨ ᱱᱩᱠᱩ ᱫᱚ, what, tell me about something this tribe. Datoga. Datoga, yeah. Yes, it's a Datoga tribe. And they are polygamy, yeah? Polygamy. Mean Seyu. Seyu. ᱥᱮᱭᱩ᱾ Seyu. ᱥᱮᱭᱩ᱾ You hear? They are polygamy. Means Come here. Because, okay, tell me. Seyu. Seyu. Seyu, Seyu. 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 Hey, Seyu. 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 Junior. Junior. Vipi? ᱥᱮᱭᱩ, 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 ᱥᱮᱭᱩ᱾ ᱡᱚᱛᱚ ᱠᱚ ᱵᱟᱲᱟᱭᱟ ᱥᱮᱭᱩ᱾ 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 So, okay, come on, come here. Yes. So, tell me, what you tell? This is a Datoga tribe, yeah? Okay. And their kids go in school, it's not like Hadzabe tribe, yeah? Okay. And they are polygamists. Polygamy. They are polygamists. I mean, one man can have more than one wife. More, yeah, yeah. Yes, and it depends. Polygamy ᱡᱟᱦᱟᱸ ᱵᱟᱨᱮᱛᱮ ᱞᱟᱹᱭᱟᱫ ᱯᱮ ᱛᱟᱦᱮᱱ ᱢᱟᱲᱟᱝ ᱢᱟᱥᱟᱭ ᱴᱨᱟᱭᱤᱵᱽ ᱡᱚᱠᱷᱟ, ᱯᱚᱞᱤᱜᱮᱢᱤ ᱨᱮᱭᱟᱜ ᱢᱤᱱᱤᱝ ᱫᱚ ᱱᱚᱣᱟ ᱠᱟᱱᱟ ᱠᱤ ᱢᱤᱫᱴᱟᱝ ᱢᱮᱱ, ᱢᱟᱱᱮ ᱢᱤᱫᱴᱟᱝ ᱡᱟᱶᱟᱭ, ᱵᱟᱴ ᱵᱟᱹᱦᱩ ᱫᱚ ᱟᱹᱰᱤ ᱟᱹᱰᱤ ᱰᱷᱮᱨᱮ ᱫᱚᱦᱚ ᱫᱟᱲᱮᱭᱟᱜᱼᱟ, ᱢᱟᱞᱴᱤᱯᱚᱞ᱾ It's depend. They can look for how many cattle you have, yeah? Okay. So how you rich is how you can have more wife, yeah? Oh. So maybe you have 200 cattle, so somebody can have five to six wives. This is the one family? Is the one family. Seyu. Seyu. Okay, okay. This is the one family, okay? Is the one family. So, this thing. Okay. And sometimes they are blacksmith. Yeah. I mean, They buy some useless material, okay, maybe remain from the cars, motorcycle, whatever, water pipes, okay, and they do recycling of some materials, okay, okay, to have new things. Okay. Like bracelets, you see. Yeah, yeah, this one. Oh, yeah, this one. This is the make to? Yes. So the all materials which are going to melted, yeah. Okay, okay. So they have a local machine. We can change all this, okay, form. Okay, okay. So you can go and get it there to observe, okay, okay, yeah. ᱛᱚ ᱱᱩᱠᱩᱣᱟᱜ ᱡᱟᱦᱟᱸ ᱯᱟᱨᱥᱚᱱᱟᱞᱤᱴᱤ ᱢᱮᱱᱟᱜᱼᱟ, ᱱᱩᱠᱩ ᱫᱚ ᱥᱯᱮᱥᱟᱞᱤ ᱠᱚ ᱵᱟᱲᱟᱭᱚᱜᱼᱟ ᱱᱚᱣᱟ ᱠᱷᱟᱹᱛᱤᱨ ᱠᱤ ᱡᱟᱦᱟᱸ ᱜᱮ ᱢᱮᱴᱮᱨᱤᱭᱟᱞ, ᱡᱟᱦᱟᱸ ᱜᱮ ᱞᱩᱦᱟᱹ ᱞᱚᱠᱷᱟᱱ ᱠᱚ ᱠᱚ ᱦᱟᱞᱟᱝ ᱟᱹᱜᱩᱭᱟ, ᱠᱟᱞᱮᱠᱴ ᱟᱠᱚ, ᱜᱟᱹᱰᱤ ᱪᱟᱠᱟ ᱠᱚᱨᱮᱱᱟᱜ, ᱛᱟᱢᱵᱟ ᱨᱮᱭᱟᱜ, ᱡᱚᱛᱚᱣᱟᱜ ᱟᱹᱜᱩ ᱠᱟᱛᱮ ᱱᱚᱰᱮ ᱨᱤᱥᱟᱭᱠᱮᱞ ᱟᱠᱚ ᱟᱨ ᱱᱚᱜᱼᱚ ᱱᱚᱝᱠᱟᱱᱟᱜ ᱡᱟᱦᱟᱱᱟᱜ ᱱᱚᱣᱟ ᱢᱟᱞᱟ ᱠᱚ, ᱢᱩᱫᱟᱹᱢ ᱠᱚ, ᱱᱚᱣᱟ ᱡᱚᱛᱚᱣᱟᱜ ᱠᱚ ᱵᱮᱱᱟᱣᱟ᱾ ᱱᱚᱜᱼᱚ ᱱᱚᱝᱠᱟ ᱡᱟᱦᱟᱸ ᱛᱤ ᱨᱮᱠᱚ ᱦᱚᱨᱚᱜ ᱠᱟᱜᱼᱟ, ᱱᱚᱣᱟ ᱠᱚᱠᱚ ᱵᱮᱱᱟᱣᱟ᱾ ᱟᱨ ᱱᱩᱠᱩ ᱫᱚ ᱢᱤᱫᱴᱟᱝ ᱯᱷᱮᱢᱤᱞᱤ ᱦᱚᱲ ᱠᱟᱱᱟ ᱠᱚ ᱡᱚᱛᱚ᱾ ᱟᱨ ᱱᱩᱠᱩ ᱫᱚᱠᱚ ᱦᱩᱭᱩᱜ ᱠᱟᱱᱟ, what is the tribe name? Datoga, yeah? Datoga tribe. Yes. Is the mom also? Yes. Maybe. Oh. What is that? She say ready greet you before. No. No. Okay, okay. See you. See you. See you. See you. See you. ᱟᱨ ᱱᱩᱠᱩ ᱡᱟᱦᱟᱸ ᱢᱟᱱᱮ ᱠᱚᱲᱟ ᱠᱚ ᱛᱟᱦᱮᱱᱟ ᱱᱚᱰᱮᱱ ᱠᱚ, ᱱᱚᱝᱠᱟ ᱦᱮᱸᱫᱮ ᱠᱚᱥᱴᱤᱭᱩᱢ ᱠᱚ ᱦᱚᱨᱚᱜᱟ, ᱵᱞᱮᱠ ᱠᱟᱞᱟᱨ ᱨᱮᱭᱟᱜ᱾ ᱟᱨ ᱱᱚᱣᱟ ᱫᱚ ᱛᱟᱠᱚ traditional costume. This is the traditional costume? Yes, and he is the father of this family. Father of this family. Yes. Oh, okay, okay. ᱛᱚ ᱱᱩᱠᱤᱱ ᱫᱚ ᱢᱩᱨᱚᱵᱤ ᱠᱟᱱᱟ ᱠᱤᱱ ᱱᱚᱣᱟ ᱚᱲᱟᱜ ᱨᱮᱱ᱾ To look their houses. Okay, okay. ᱛᱚ ᱱᱚᱰᱮᱱᱟᱜ ᱚᱲᱟᱜ ᱢᱟᱲᱟᱝ ᱵᱚᱱ ᱧᱮᱞᱟ᱾ ᱥᱳ ᱱᱚᱣᱟ ᱫᱚ ᱚᱲᱟᱜ ᱠᱟᱱᱟ ᱛᱟᱠᱚ᱾ So here also the difference, yeah? Okay. For men, they can just grinding, women, they grinding maize. Maize. Yes. ᱱᱚᱰᱮ ᱫᱚ ᱡᱚᱨᱬᱟ ᱠᱚ ᱨᱤᱫᱟ᱾ ᱱᱚᱣᱟ ᱫᱚ ᱜᱩᱲᱜᱩ ᱫᱷᱤᱨᱤ ᱠᱟᱱᱟ᱾ ᱟᱨ ᱱᱚᱰᱮ ᱡᱚᱨᱬᱟ ᱢᱮᱱᱟᱜᱼᱟ, ᱱᱚᱣᱟ ᱨᱤᱫ ᱠᱟᱛᱮ ᱱᱚᱣᱟ ᱠᱚ ᱵᱮᱱᱟᱣᱟ ᱡᱚᱢᱟᱜ᱾ ᱟᱨ ᱱᱚᱰᱮ ᱫᱚ ᱡᱚᱛᱚ ᱡᱟᱦᱟᱸ ᱯᱷᱮᱢᱤᱞᱤ ᱨᱤᱱ ᱵᱟᱹᱦᱩ ᱠᱩᱲᱤ ᱢᱮᱱᱟᱜ ᱠᱚᱣᱟ ᱛᱟᱠᱚ, ᱟᱨ ᱱᱚᱰᱮ ᱫᱚᱠᱚ ᱨᱤᱫᱟ᱾ Oh, this is the kitchen. Kitchen ᱟᱨ ᱱᱚᱰᱮ ᱫᱚ ᱵᱮᱰᱨᱩᱢ ᱢᱮᱱᱟᱜ ᱛᱟᱠᱚᱣᱟ᱾ Okay, okay. So they can go to show us the demonstration, how they can grind the maize here. So you can just sit here. Okay. ᱟᱨ ᱱᱚᱜᱼᱚ ᱱᱟ ᱫᱚ ᱵᱟᱲᱟᱭ ᱜᱮᱭᱟ ᱯᱮ ᱟᱫᱚ? ᱛᱚ ᱱᱚᱰᱮ ᱡᱟᱦᱟᱸ ᱞᱮᱠᱟ ᱱᱚᱰᱮ ᱨᱤᱫ ᱮᱫᱟ ᱠᱚ, ᱱᱚᱝᱠᱟ ᱥᱮᱨᱮᱧ ᱮᱫᱟ᱾ ᱳᱠᱮ᱾ Okay, okay. ᱥᱳ ᱡᱚᱠᱷᱚᱱ ᱱᱚᱰᱮ ᱱᱚᱝᱠᱟ ᱠᱚ ᱨᱤᱫᱟ, ᱨᱤᱫ ᱚᱠᱛᱚ ᱱᱚᱝᱠᱟ ᱥᱮᱨᱮᱧ, every day, Every day, yeah? Every day. Every day. This type song? Yes. This So once grinding time? Yes, they can just grind every day. Oh, yes. Every day grind, every day this type of song. Yes, they can song every day. Oh, sing song. Okay, nice. See you. Okay. See you. See you. See you. ᱟᱨ ᱱᱚᱝᱠᱟ ᱧᱮᱞᱮᱫᱼᱟ ᱯᱮ ᱠᱚᱥᱴᱤᱭᱩᱢ, ᱱᱚᱝᱠᱟ ᱛᱟᱠᱚ ᱠᱚᱥᱴᱤᱭᱩᱢ, ᱱᱚᱣᱟ ᱫᱚ ᱴᱨᱟᱰᱤᱥᱚᱱᱟᱞ ᱠᱚᱥᱴᱤᱭᱩᱢ ᱠᱟᱱᱟ, ᱢᱟᱱᱮ ᱯᱩᱨᱟᱹ ᱱᱮᱠᱞᱮᱥ ᱛᱮᱜᱮ ᱯᱮᱨᱮᱡ ᱟᱠᱟᱱᱟ᱾ ᱱᱚᱰᱮ ᱡᱟᱦᱟᱸ ᱞᱮᱠᱟ ᱱᱚᱜᱼᱚ ᱱᱚᱝᱠᱟ ᱡᱟᱦᱟᱸ ᱴᱨᱟᱰᱤᱥᱚᱱᱟᱞ ᱠᱚᱥᱴᱤᱭᱩᱢ᱾ ᱟᱨ why this the for the decoration? Yes, for decoration, yeah. ᱱᱚᱰᱮ ᱫᱚ ᱠᱷᱚᱫᱟ ᱟᱠᱟᱱᱟ᱾ Yeah. ᱱᱚᱣᱟ ᱫᱚ ᱠᱷᱚᱫᱟ ᱠᱟᱱᱟ᱾ Yeah. ᱟᱨ ᱱᱚᱝᱠᱟ ᱛᱟᱭ ᱠᱚᱥᱴᱤᱭᱩᱢ ᱢᱮᱱᱟᱜᱼᱟ᱾ ᱣᱟᱦ᱾ So, on right side, if you see this, a calabash. Calabash, I know calabash. Yeah. ᱟᱢᱤᱭᱟᱥ ᱢᱟᱱᱮ ᱫᱚ thank you, R C U ᱢᱟᱱᱮ ᱫᱚ ᱡᱚᱦᱟᱨ ᱜᱮ, ᱟᱨ ᱚᱱᱠᱟ ᱛᱚ ᱚᱱᱠᱟ ᱢᱮᱱᱟᱜᱼᱟ᱾ ᱟᱨ ᱱᱚᱰᱮ ᱫᱚ ᱛᱟᱠᱚ, ᱢᱟᱱᱮ ᱡᱟᱦᱟᱸ ᱚᱱᱟ ᱯᱟᱞᱮᱫ ᱠᱚ ᱵᱮᱱᱟᱣᱟ᱾ ᱳ, ᱱᱚᱰᱮ ᱫᱚ ᱱᱮᱠᱞᱮᱥ ᱠᱚᱠᱚ ᱫᱚᱦᱚ ᱟᱠᱟᱫᱼᱟ, ᱡᱟᱦᱟᱸ ᱠᱚ ᱵᱮᱱᱟᱣ ᱟᱠᱟᱫᱼᱟ ᱱᱚᱜᱼᱚᱭ᱾ See you. ᱱᱚᱰᱮ ᱫᱚ ᱚᱱᱟ ᱱᱮᱠᱞᱮᱥ ᱠᱚ ᱵᱮᱱᱟᱣ ᱟᱠᱚ, ᱡᱟᱦᱟᱸ ᱛᱤᱱᱟᱹᱜ ᱜᱮ ᱚᱱᱟ, ᱱᱚᱰᱮ ᱡᱟᱦᱟᱸ ᱛᱤᱱᱟᱹᱜ ᱯᱮ ᱧᱮᱞᱮᱜᱼᱟ, ᱱᱚᱰᱮ ᱱᱚᱝᱠᱟ ᱠᱚ ᱵᱮᱱᱟᱣ ᱟᱠᱟᱫᱼᱟ, ᱱᱚᱜᱼᱚᱭ ᱛᱤ ᱨᱮᱭᱟᱜ ᱡᱟᱦᱟᱸ ᱵᱨᱮᱥᱞᱮᱴ ᱠᱚ, ᱟᱨ ᱱᱚᱰᱮ ᱠᱚ ᱫᱚᱦᱚ ᱟᱠᱟᱫᱼᱟ᱾ ᱱᱚᱣᱟ ᱫᱚ ᱯᱟᱞᱮᱫ ᱤᱭᱟᱹ ᱨᱮᱭᱟᱜ ᱠᱟᱱᱟ, ᱯᱤᱛᱚᱞ ᱨᱮᱭᱟᱜ ᱠᱟᱱᱟ, ᱱᱚᱣᱟ ᱠᱚᱠᱚ ᱵᱮᱱᱟᱣ᱾ Solid to liquid, yeah? Yeah. Okay, okay. And after that, you can allow to pour in a container like this, you see. This is this one, okay. Yeah. So, ᱱᱚᱰᱮ ᱡᱟᱦᱟᱸ ᱞᱮᱠᱟ ᱯᱮ ᱧᱮᱞᱮᱜᱼᱟ, ᱱᱚᱣᱟ ᱠᱚᱫᱚ ᱡᱚᱛᱚ ᱵᱷᱟᱸᱜᱟᱨ ᱨᱮᱭᱟᱜ ᱞᱳᱦᱟᱹ ᱠᱟᱱᱟ᱾ ᱱᱚᱣᱟ ᱠᱚ ᱜᱟᱹᱰᱤ ᱨᱮᱭᱟᱜ ᱯᱟᱨᱴᱥ ᱠᱚ ᱠᱟᱱᱟ᱾ ᱛᱚ, ᱱᱚᱣᱟ ᱟᱹᱜᱩ ᱠᱟᱛᱮ ᱱᱚᱰᱮ ᱠᱚ ᱞᱚᱞᱚᱭᱟ, ᱞᱚᱞᱚ ᱠᱟᱛᱮ ᱨᱤᱥᱟᱭᱠᱮᱞ ᱟᱠᱚ᱾ ᱟᱨ ᱫᱩᱥᱨᱟᱹ ᱠᱚ ᱵᱮᱱᱟᱣᱟ ᱚᱱᱟ ᱡᱟᱦᱟᱸ ᱛᱤ ᱨᱮᱭᱟᱜ ᱢᱩᱱᱫᱟᱹᱢ, ᱢᱟᱞᱟ, ᱛᱤ ᱨᱮᱭᱟᱜ ᱵᱨᱮᱥᱞᱮᱴ ᱠᱚ ᱡᱚᱛᱚᱣᱟᱜ ᱠᱚ ᱵᱮᱱᱟᱣᱟ ᱱᱚᱰᱮ᱾ ᱛᱚ, it's nice. You see there is, he used the cow skin for firing, yeah? Oh. Upside down. Oh. ᱱᱚᱜᱼᱚ ᱱᱚᱣᱟ ᱡᱟᱦᱟᱸ ᱯᱮ ᱧᱮᱞᱮᱫᱼᱟ, ᱱᱚᱣᱟ ᱫᱚ ᱰᱟᱹᱝᱨᱤ ᱦᱟᱨᱛᱟ ᱛᱮᱭᱟᱜ ᱯᱚᱢᱯ ᱵᱟᱠᱷᱨᱟ ᱠᱚ ᱵᱮᱱᱟᱣ ᱟᱠᱟᱫᱼᱟ᱾ ᱰᱟᱹᱝᱨᱤ ᱦᱟᱨᱛᱟ ᱨᱮᱭᱟᱜ ᱠᱟᱱᱟ, ᱵᱟᱴ ᱱᱚᱜᱼᱚ ᱱᱚᱣᱟ ᱵᱟᱨᱭᱟ ᱫᱚ᱾ ᱚᱱᱟᱛᱮ ᱯᱟᱢᱯ ᱠᱟᱛᱮ ᱦᱟᱣᱟ ᱛᱮ ᱛᱷᱨᱩ ᱛᱮ ᱱᱚᱰᱮ ᱠᱚ ᱡᱩᱞᱟ᱾ ᱟᱫᱚ ᱱᱚᱜᱼᱚ ᱱᱚᱣᱟ ᱫᱚ ᱡᱟᱦᱟᱸ ᱯᱮ ᱧᱮᱞᱟ, ᱱᱚᱣᱟ ᱫᱚ ᱠᱟᱱᱴᱟ ᱠᱟᱱᱟ᱾ ᱟᱨ ᱱᱚᱣᱟ ᱛᱷᱨᱩ ᱛᱮ Can make bath exchange with Hadzabe. ᱭᱟ, ᱱᱚᱜᱼᱚ ᱱᱚᱣᱟ ᱫᱚ, ᱱᱚᱜᱼᱚ ᱱᱚᱣᱟ ᱠᱚ ᱵᱮᱱᱟᱣᱟ᱾ ᱛᱟᱯᱚᱨᱮ ᱦᱟᱡᱟᱵᱤ, ᱡᱟᱦᱟᱸ ᱩᱱᱠᱩ ᱦᱟᱡᱟᱵᱤ ᱴᱨᱟᱭᱤᱵᱽ ᱢᱮᱱᱟᱜ ᱠᱚᱣᱟ, ᱩᱱᱠᱩ ᱱᱚᱰᱮ ᱠᱚ ᱦᱤᱡᱩᱜᱼᱟ ᱟᱨ ᱱᱚᱣᱟ ᱩᱜᱽᱞᱤ ᱦᱮᱡ ᱠᱟᱛᱮ ᱤᱫᱤᱭᱟᱠᱚ ᱵᱮᱱᱟᱣ ᱠᱟᱛᱮ᱾ So possibly they can, maybe Hadzabe can give honey, and therefore they can bring head of Pharaoh, yeah? ᱛᱚ ᱦᱟᱡᱟᱵᱤ ᱴᱨᱟᱭᱤᱵᱽ ᱠᱚ ᱦᱤᱡᱩᱜᱼᱟ, ᱦᱟᱹᱱᱤ ᱠᱚ ᱮᱢᱟ, ᱮᱠᱥᱪᱮᱧᱡᱽ, ᱟᱫᱚ ᱯᱩᱭᱥᱟᱹ ᱢᱟ ᱵᱟᱝᱟ, ᱦᱟᱹᱱᱤ ᱠᱚ ᱮᱢᱟ, ᱱᱚᱣᱟ ᱠᱚ ᱤᱫᱤᱭᱟ᱾ ᱟᱹᱰᱤ ᱜᱟᱱ ᱫᱷᱟᱨ ᱢᱮᱱᱟᱜᱼᱟ ᱵᱷᱟᱹᱭ᱾ ᱢᱤᱫᱴᱟᱝ ᱜᱟᱱ ᱤᱫᱤ ᱛᱚᱨᱟᱭᱟ ᱪᱮ ᱪᱮᱫ ᱞᱮᱠᱟ? ᱤᱧ ᱱᱚᱰᱮ ᱜᱮ ᱧᱮᱞᱮᱫ ᱠᱚᱣᱟ, ᱚᱞᱢᱳᱥᱴ ᱡᱟᱦᱟᱸ ᱵᱟᱹᱦᱩ ᱠᱩᱲᱤ ᱢᱮᱱᱟᱜ ᱠᱚᱣᱟ, ᱵᱟᱸᱫᱮ ᱠᱟᱱᱟ ᱠᱚ ᱥᱟᱹᱲᱤ ᱟᱨ ᱠᱟᱞᱟᱨᱯᱷᱩᱞ ᱠᱚᱥᱴᱤᱭᱩᱢ ᱠᱚ ᱦᱚᱨᱚᱜᱮᱜᱼᱟ ᱡᱚᱛᱚ ᱦᱚᱲ, ᱱᱚᱝᱠᱟ ᱴᱨᱟᱰᱤᱥᱚᱱᱟᱞ, ᱢᱮᱵᱤ ᱥᱟᱱᱛᱟᱲ ᱴᱨᱟᱰᱤᱥᱚᱱᱟᱞ ᱠᱚᱥᱴᱤᱭᱩᱢ ᱞᱮᱠᱟᱜᱮ᱾ ᱟᱨ ᱥᱟᱹᱲᱤ ᱠᱟᱱᱟ ᱛᱟᱠᱚ, ᱵᱟᱴ ᱥᱟᱹᱲᱤ ᱴᱟᱭᱤᱯ ᱜᱮᱠᱚ ᱦᱚᱨᱚᱜᱮᱜᱼᱟ, ᱠᱤᱱᱛᱩ ᱰᱤᱯᱷᱟᱨᱮᱱᱴ ᱥᱴᱟᱭᱤᱞ ᱛᱮ᱾ ᱟᱫᱚ ᱦᱳᱭ, ᱦᱳᱭ, ᱦᱳᱭ᱾ ᱟᱨ ᱡᱟᱦᱟᱸ ᱫᱤᱥᱚᱢ ᱜᱮᱯᱮ ᱥᱮᱱ ᱮᱱ, ᱜᱤᱫᱽᱨᱟᱹ ᱫᱚ ᱠᱟᱹᱴᱩᱵ ᱫᱚᱠᱚ ᱡᱚᱢ ᱜᱮᱭᱟ, ᱵᱩᱡᱷᱟᱹᱣ ᱠᱮᱫᱟ? ᱦᱮᱸ? ᱠᱟᱹᱴᱩᱵ ᱪᱚᱯᱚᱡ ᱫᱚ ᱡᱚᱛᱚ ᱜᱤᱫᱽᱨᱟᱹ ᱜᱮᱠᱚ ᱪᱮᱫ ᱟᱠᱟᱫ᱾ Anybody who do not have a bracelet you see here? ᱡᱟᱦᱟᱸᱭ ᱠᱚ ᱡᱟᱶᱟᱭ ᱠᱚᱣᱟ, ᱩᱱᱠᱩ ᱫᱚ ᱱᱚᱝᱠᱟᱱᱟᱜ ᱵᱨᱮᱥᱞᱮᱴ ᱠᱚ ᱦᱚᱨᱚᱜᱟ, ᱟᱨ ᱡᱟᱦᱟᱸᱭ ᱫᱚ ᱵᱟᱠᱚ ᱡᱟᱶᱟᱭ ᱠᱚᱣᱟ, ᱩᱱᱠᱩ ᱫᱚ ᱵᱟᱠᱚ ᱦᱚᱨᱚᱜ ᱠᱟᱜᱼᱟ᱾ ᱡᱟᱦᱟᱸ ᱞᱮᱠᱟ ᱩᱱᱤ ᱵᱟᱭ ᱦᱚᱨᱚᱜ ᱠᱟᱜᱼᱟ, ᱠᱷᱟᱹᱞᱤ ᱜᱮᱭᱟ ᱛᱤ ᱛᱟᱭ᱾ ᱛᱚ ᱱᱚᱣᱟ ᱫᱚ ᱥᱤᱢᱵᱚᱞ ᱠᱟᱱᱟ, ᱴᱷᱤᱠᱟᱹ ᱵᱟᱠᱷᱨᱟ᱾ Yeah, I understand. Yes, choose among of them if you like. You see, two beauts. Two beauts? Yes, select it, then bring cows here. No, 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 no. Why not? Because I am married in India. Okay, okay. ᱱᱩᱭ ᱢᱮᱱᱮᱫ ᱱᱚᱰᱮ ᱵᱟᱪᱷᱟᱣ ᱠᱚᱢ ᱵᱟᱠᱷᱟᱱ ᱡᱟ ᱵᱟᱯᱞᱟ ᱠᱟᱢᱟ ᱞᱟᱝ, ᱦᱮᱸ? ᱟᱨ ᱢᱮᱱᱮ ᱰᱟᱝᱨᱤ ᱮᱢᱟ ᱠᱚᱢ, ᱵᱟᱥ ᱦᱩᱭᱮᱱᱟ᱾ ᱟᱭ, ᱟᱭ, ᱟᱭ᱾ ᱦᱮᱸ᱾ Hello, hello. Please subscribe my channel. Subscribe my channel. ᱤᱧᱟᱹᱜ ᱪᱮᱱᱮᱞ ᱥᱟᱵᱥᱠᱨᱟᱭᱤᱵ ᱵᱤᱱ, ᱵᱩᱡᱷᱟᱹᱣ ᱥᱮ? ᱥᱟᱵᱥᱠᱨᱟᱭᱤᱵ ᱵᱤᱱ ᱤᱧᱟᱹᱜ ᱪᱮᱱᱮᱞ᱾ ᱥᱳ, ᱚᱱᱠᱟ ᱠᱚ ᱵᱮᱱᱟᱣᱮᱫᱼᱟ᱾ ᱥᱳ, ᱚᱱᱠᱟ ᱞᱚᱞᱚ ᱠᱟᱛᱮ ᱚᱱᱠᱟ ᱠᱚ ᱞᱟᱹᱭᱮᱫ ᱛᱟᱦᱮᱸᱫ᱾ ᱱᱚᱣᱟ ᱜᱮ ᱯᱷᱮᱥᱤᱞᱤᱴᱤ, ᱱᱚᱣᱟ ᱜᱮ ᱛᱟᱠᱚ ᱥᱯᱮᱥᱟᱞᱤᱴᱤ ᱱᱩᱠᱩᱣᱟᱜ᱾ ᱛᱚ, ᱱᱚᱝᱠᱟ ᱠᱟᱛᱮ ᱠᱚ ᱵᱮᱱᱟᱣᱮᱫᱼᱟ᱾ ᱟᱫᱚ ᱟᱵᱚ ᱥᱮᱫ ᱨᱮᱱ ᱠᱟᱢᱟᱨ ᱠᱚᱢᱟ ᱯᱮ ᱧᱮᱞ ᱵᱟᱲᱟ ᱟᱠᱟᱫ ᱠᱚᱣᱟ, ᱥᱮᱢ ᱞᱟᱭᱤᱠ ᱠᱟᱢᱟᱨ, ᱵᱟᱴ ᱱᱩᱠᱩ ᱫᱚ ᱱᱮᱠᱞᱮᱥ ᱠᱚ ᱵᱮᱱᱟᱣᱟ, ᱠᱟᱢᱟᱨ ᱫᱚ ᱠᱩᱲᱤ ᱠᱚᱠᱚ ᱵᱮᱱᱟᱣᱟ᱾ ᱱᱚᱝᱠᱟ ᱟᱫᱚ ᱱᱩᱠᱩᱣᱟᱜ ᱠᱟᱞᱪᱟᱨ ᱟᱫᱚ᱾ Ready now is the metal, you can just take it. Okay. ᱥᱳ, ᱱᱚᱜᱼᱚ ᱱᱚᱝᱠᱟ ᱱᱤᱱᱟᱹᱜ ᱢᱮᱴᱮᱨᱤᱭᱟᱞ ᱚᱰᱚᱠ ᱟᱠᱟᱫᱼᱟ, ᱱᱚᱣᱟ ᱫᱚ ᱛᱟᱢᱵᱟ ᱠᱟᱱᱟ᱾ ᱦᱮᱸ᱾ ᱱᱟᱭᱤᱥ᱾ Nice, yeah? Yeah. So amazing. So amazing. Amazing. They do farming. Do farming? Yes, and their kids also go to the school, yeah? Go school. So they have an education. Education. Yes, and their pastoralists, they keep an animal, but now it's not around because of loss of pasture, yeah? These people, like, believe any religion and Yes. What is the religion? We have an RC, you know? RC. Yes. RC. Yes. So, any temple, anything? Like Lutheran. Lutheran. Yes. There's a church also. Church. Church. Oh. ᱛᱚ ᱱᱩᱠᱩᱣᱟᱜ ᱫᱚ ᱨᱤᱞᱤᱡᱚᱱ ᱢᱮᱱᱟᱜᱼᱟ᱾ What is the religion name? Me? No, that's They also differ. Different. Yes. ᱨᱤᱞᱤᱡᱚᱱ ᱫᱚ ᱢᱮᱱᱟᱜᱼᱟ, ᱪᱮᱫ ᱮ ᱞᱟᱹᱭ ᱠᱮᱜᱼᱟ? RSS ᱪᱮᱫ ᱮ ᱞᱟᱹᱭ ᱠᱮᱜᱼᱟ? ᱦᱤᱲᱤᱧ ᱠᱮᱜᱼᱟᱹᱧ᱾ ᱟᱨ ᱱᱩᱠᱩ ᱨᱮᱱ ᱜᱤᱫᱽᱨᱟᱹ ᱫᱚᱠᱚ ᱚᱞᱚᱜ ᱯᱟᱲᱦᱟᱜ ᱠᱟᱱ ᱜᱮᱭᱟ, ᱟᱨ ᱱᱩᱠᱩ ᱪᱟᱥᱵᱟᱥ ᱦᱚᱸᱠᱚ ᱪᱟᱥᱵᱟᱥᱟ ᱟᱨ ᱠᱟᱹᱢᱤ ᱦᱚᱸᱠᱚ ᱠᱟᱹᱢᱤᱭᱟ᱾ ᱵᱟᱭ ᱵᱟᱭ᱾ ᱮᱥᱮ, ᱮᱵᱮᱥᱮ, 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 ᱮᱵᱮᱥᱮ᱾ ᱱᱩᱠᱩ ᱫᱚ, ᱱᱩᱠᱩᱣᱟᱜ ᱠᱟᱞᱪᱟᱨ ᱯᱮ ᱧᱮᱞ ᱠᱮᱜᱼᱟ᱾ ᱧᱩᱛᱩᱢᱤᱧ ᱦᱤᱲᱤᱧᱟ, ᱩᱱᱟᱹᱜ ᱰᱷᱮᱨ ᱴᱨᱟᱭᱤᱵᱽ ᱥᱟᱞᱟᱜ ᱤᱧ ᱧᱟᱯᱟᱢ ᱠᱟᱱᱟ ᱥᱮ᱾ What is the name? Pascal, yeah? Tribe, tribe, tribe. Tribe, Datoga. Datoga tribe. ᱛᱚ ᱠᱤᱪᱷᱩ ᱜᱷᱟᱹᱲᱤᱡ ᱱᱚᱰᱮᱧ ᱛᱟᱦᱮᱸ ᱞᱮᱱᱟ, ᱱᱚᱜᱼᱚ ᱱᱟ ᱛᱟᱠᱚ ᱚᱲᱟᱜ ᱠᱟᱱᱟ᱾ ᱟᱨ ᱱᱚᱣᱟ ᱫᱚ ᱢᱤᱫᱴᱟᱝ ᱯᱷᱮᱢᱤᱞᱤ ᱠᱟᱱᱟ, ᱢᱤᱫᱴᱟᱝ ᱯᱷᱮᱢᱤᱞᱤ ᱨᱮᱱ ᱦᱚᱲ ᱠᱟᱱᱟ ᱠᱚ ᱱᱩᱠᱩ ᱫᱚ ᱡᱚᱛᱚ᱾ ᱟᱨ ᱱᱩᱠᱩ ᱡᱮᱦᱮᱛᱩ ᱢᱟᱞᱴᱤᱯᱚᱞ ᱢᱮᱨᱮᱡᱽ ᱠᱚ ᱠᱚᱨᱟᱣ ᱫᱟᱲᱮᱭᱟᱜᱼᱟ, ᱚᱱᱟ ᱠᱷᱟᱹᱛᱤᱨ ᱛᱮ ᱢᱟᱱᱮ ᱯᱷᱤᱢᱮᱞ ᱫᱚ ᱡᱟᱹᱥᱛᱤ ᱢᱮᱱᱟᱜ ᱠᱚᱣᱟ, ᱢᱮᱞ ᱫᱚ ᱠᱚᱢ ᱜᱮᱭᱟ ᱠᱚ᱾ ᱛᱚ ᱱᱚᱣᱟ ᱱᱚᱣᱟ ᱜᱮ ᱛᱟᱦᱮᱸ ᱞᱮᱱᱟ ᱱᱩᱠᱩᱣᱟᱜ ᱠᱟᱞᱪᱟᱨ ᱦᱩᱰᱤᱧ ᱦᱩᱰᱤᱧᱟᱜ᱾ ᱛᱚ ᱵᱷᱤᱰᱤᱭᱳ ᱫᱷᱚᱨᱮ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾